ᱡᱤᱨᱟᱹᱣ ᱛᱟᱭᱚᱢ ᱥᱟᱱᱟᱢ ᱠᱚᱜᱮ ᱫᱚᱲᱦᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱟᱵᱚ ᱧᱮᱞ ᱠᱮᱜᱼᱟ ᱵᱚᱱ ᱳᱭᱮᱥᱴ ᱵᱮᱝᱜᱚᱞ ᱢᱩᱠᱷᱭᱚᱢᱚᱱᱛᱨᱤ ᱢᱚᱢᱚᱛᱟ ᱵᱟᱱᱟᱨᱡᱤ ᱛᱮᱦᱮᱧ 4 ᱫᱤᱱ ᱨᱮᱱᱟᱜ ᱡᱮᱞᱟ ᱥᱚᱯᱷᱚᱨ ᱨᱮ ᱢᱮᱱᱟᱭᱟ᱾ ᱯᱩᱨᱵᱚ ᱢᱮᱫᱽᱱᱤᱯᱩᱨ ᱡᱮᱞᱟ, ᱯᱚᱥᱪᱤᱢ ᱢᱮᱫᱽᱱᱤᱯᱩᱨ ᱟᱨ ᱡᱷᱟᱲᱜᱨᱟᱢ, ᱱᱚᱣᱟ ᱠᱚ ᱯᱮᱭᱟ ᱡᱮᱞᱟ ᱨᱮ 4 ᱫᱤᱱ ᱫᱷᱟᱹᱵᱤᱡ ᱩᱱᱤᱭᱟᱜ ᱥᱚᱯᱷᱚᱨ ᱢᱮᱱᱟᱜᱼᱟ᱾ ᱟᱨ ᱱᱚᱣᱟ 4 ᱫᱤᱱ ᱨᱮ ᱩᱱᱤᱭᱟᱜ ᱟᱹᱰᱤ ᱟᱭᱢᱟ ᱠᱟᱹᱢᱤ ᱦᱚᱨᱟ ᱠᱚ ᱥᱟᱯᱲᱟᱣ ᱟᱠᱟᱱᱟ, ᱥᱟᱶᱛᱮ ᱯᱨᱚᱥᱟᱥᱚᱱᱤᱠ ᱵᱳᱭᱴᱷᱚᱠ ᱢᱮᱱᱟᱜ ᱟᱠᱟᱫᱟ᱾ ᱟᱨ ᱫᱟᱨᱟᱭ ᱠᱟᱱ ᱫᱤᱱ ᱨᱮ, ᱢᱮᱱᱫᱚ ᱟᱨ ᱠᱤᱪᱷᱤ ᱫᱤᱱ, ᱠᱤᱪᱷᱤ ᱪᱟᱸᱫᱚ ᱯᱚᱨ ᱜᱮ ᱡᱟᱦᱟᱸ ᱯᱚᱧᱪᱟᱭᱮᱛ ᱵᱟᱪᱷᱱᱟᱣ ᱢᱮᱱᱟᱜ ᱟᱠᱟᱫᱟ, ᱚᱱᱟ ᱵᱟᱪᱷᱱᱟᱣ ᱤᱫᱤ ᱠᱟᱛᱮ ᱴᱤᱮᱢᱥᱤ ᱠᱤᱱᱛᱩ ᱢᱟᱲᱟᱝ ᱠᱷᱚᱱ ᱜᱮ ᱥᱟᱯᱲᱟᱣ ᱨᱮ ᱢᱮᱱᱟᱜ ᱠᱚᱣᱟ᱾ ᱟᱨ ᱫᱟᱨᱟᱭ ᱠᱟᱱ ᱫᱤᱱ ᱨᱮ ᱠᱟᱹᱢᱤᱭᱟᱹᱨ ᱠᱚᱣᱟᱜ, ᱢᱮᱱᱫᱚ ᱴᱤᱮᱢᱥᱤ ᱨᱮᱱ ᱟᱹᱜᱩᱣᱟᱱ ᱠᱚᱣᱟᱜ ᱪᱮᱫ ᱞᱮᱠᱟ ᱠᱟᱹᱢᱤ ᱦᱚᱨᱟ ᱦᱩᱭᱩᱜᱼᱟ, ᱠᱚᱨᱢᱚᱥᱩᱪᱤ ᱦᱩᱭᱩᱜᱼᱟ, ᱚᱱᱟ ᱤᱫᱤ ᱠᱟᱛᱮ ᱦᱚᱸ ᱢᱚᱢᱚᱛᱟ ᱵᱟᱱᱟᱨᱡᱤ ᱛᱮᱦᱮᱧ ᱵᱮᱣᱨᱟᱭ ᱮᱢᱟ ᱟᱠᱟᱫ ᱠᱚᱣᱟ᱾ ᱟᱨ ᱢᱚᱢᱚᱛᱟ ᱵᱟᱱᱟᱨᱡᱤ ᱯᱚᱧᱪᱟᱭᱮᱛ ᱨᱮᱱ ᱴᱤᱮᱢᱥᱤ ᱠᱟᱹᱢᱤᱭᱟᱹᱨ ᱠᱚ ᱱᱚᱣᱟ ᱦᱚᱸ ᱵᱮᱣᱨᱟᱭ ᱮᱢᱟ ᱟᱠᱟᱫ ᱠᱚᱣᱟ ᱡᱮ ᱟᱹᱛᱩ ᱟᱹᱛᱩ ᱪᱟᱞᱟᱣ ᱠᱟᱛᱮ ᱡᱟᱦᱟᱸ ᱠᱟᱹᱢᱤ ᱠᱚ ᱱᱤᱛ ᱫᱷᱟᱹᱵᱤᱡ ᱛᱮ ᱵᱟᱝ ᱯᱩᱨᱟᱹᱣ ᱟᱠᱟᱱᱟ ᱯᱚᱧᱪᱟᱭᱮᱛ ᱮᱨᱤᱭᱟ ᱠᱚᱨᱮ, ᱚᱱᱟ ᱠᱚ ᱠᱟᱹᱢᱤ ᱡᱟᱛᱮ ᱞᱚᱜᱚᱱ ᱠᱷᱚᱱ ᱞᱚᱜᱚᱱ ᱯᱩᱨᱟᱹᱜ ᱢᱟ᱾ ᱡᱮᱞᱮᱠᱟ ᱰᱟᱦᱟᱨ ᱨᱮᱱᱟᱜ ᱡᱟᱦᱟᱸ ᱠᱚ ᱰᱟᱦᱟᱨ ᱱᱤᱛ ᱫᱷᱟᱹᱵᱤᱡ ᱛᱮ ᱟᱫᱷᱟ ᱜᱮᱭᱟ, ᱥᱮ ᱧᱩ ᱫᱟᱜ ᱨᱮᱱᱟᱜ ᱡᱟᱦᱟᱸ ᱯᱨᱚᱠᱚᱞᱯᱚ ᱠᱚ ᱢᱮᱱᱟᱜ ᱟᱠᱟᱫᱟ, ᱚᱱᱟ ᱠᱚᱦᱚᱸ ᱯᱩᱨᱟᱹᱣ ᱨᱮᱱᱟᱜ ᱠᱟᱛᱷᱟᱭ ᱞᱟᱹᱭ ᱟᱠᱟᱫ ᱠᱚᱣᱟ ᱢᱚᱢᱚᱛᱟ ᱵᱟᱱᱟᱨᱡᱤ᱾ ᱱᱚᱣᱟ ᱥᱟᱶᱛᱮ ᱢᱚᱢᱚᱛᱟ ᱵᱟᱱᱟᱨᱡᱤ ᱛᱮᱦᱮᱧᱟᱜ ᱱᱚᱣᱟ ᱠᱟᱹᱢᱤ ᱦᱚᱨᱟ ᱛᱟᱞᱟᱛᱮ ᱵᱮᱣᱨᱟᱭ ᱮᱢᱟ ᱟᱠᱟᱫ ᱠᱚᱣᱟ ᱡᱮ ᱚᱵᱷᱤᱡᱟᱱ ᱛᱟᱞᱟ ᱛᱮᱫᱚ ᱵᱟᱝᱟ, ᱯᱨᱚᱪᱟᱨ ᱛᱟᱞᱟ ᱛᱮᱫᱚ ᱵᱟᱝᱟ, ᱡᱟᱛᱮ ᱥᱟᱫᱷᱟᱨᱚᱱ ᱦᱚᱲ ᱠᱚ ᱴᱷᱮᱱ ᱠᱟᱹᱢᱤ ᱠᱟᱛᱮ ᱵᱷᱳᱴ ᱠᱚᱭ ᱠᱚ ᱪᱟᱞᱟᱜ ᱢᱟ᱾ ᱢᱮᱱᱫᱚ ᱢᱚᱢᱚᱛᱟ ᱵᱟᱱᱟᱨᱡᱤ ᱥᱳᱡᱟ ᱥᱳᱡᱟ ᱱᱚᱣᱟ ᱠᱟᱛᱷᱟᱭ ᱢᱮᱛᱟ ᱟᱠᱟᱫ ᱠᱚᱣᱟ ᱡᱮ ᱥᱟᱫᱷᱟᱨᱚᱱ ᱦᱚᱲ ᱞᱟᱹᱜᱤᱫ ᱟᱯᱮ ᱠᱟᱹᱢᱤ ᱯᱮ, ᱟᱨ ᱛᱚᱵᱮ ᱟᱹᱱᱤᱡ ᱜᱮ ᱠᱤᱱᱛᱩ ᱯᱚᱧᱪᱟᱭᱮᱛ ᱵᱟᱪᱷᱱᱟᱣ ᱨᱮ ᱴᱤᱮᱢᱥᱤ ᱥᱮᱱ ᱡᱟᱹᱥᱛᱤ ᱵᱷᱳᱴ ᱦᱤᱡᱩᱜᱼᱟ ᱥᱮ ᱴᱤᱮᱢᱥᱤ ᱠᱚ ᱡᱤᱛᱠᱟᱹᱨᱚᱜᱼᱟ᱾ ᱱᱤᱭᱟᱹ ᱢᱟᱲᱟᱝ ᱧᱮᱞ ᱞᱮᱱ ᱛᱟᱦᱮᱱᱟ ᱯᱚᱞᱚᱢᱮᱱ ᱵᱤᱫᱷᱟᱱ ᱥᱚᱵᱷᱟ ᱵᱟᱪᱷᱱᱟᱣ ᱨᱮ ᱡᱚᱝᱜᱚᱞ ᱢᱚᱦᱚᱞ ᱴᱚᱴᱷᱟ ᱨᱮ ᱠᱤᱱᱛᱩ ᱵᱤᱡᱮᱯᱤ ᱥᱮᱱ ᱡᱟᱹᱥᱛᱤ ᱵᱷᱳᱴ ᱪᱟᱞᱟᱣ ᱞᱮᱱᱟ, ᱟᱨ ᱚᱱᱟ ᱠᱷᱟᱹᱛᱤᱨ ᱱᱤᱭᱟᱹ ᱫᱷᱟᱣ ᱠᱤᱱᱛᱩ ᱢᱚᱢᱚᱛᱟ ᱵᱟᱱᱟᱨᱡᱤ ᱢᱟᱲᱟᱝ ᱠᱷᱚᱱ ᱜᱮ ᱠᱩᱨᱩᱢᱩᱴᱩ ᱨᱮ ᱢᱮᱱᱟᱭᱟ ᱡᱟᱛᱮ ᱵᱤᱡᱮᱯᱤ ᱥᱮᱱ ᱱᱤᱭᱟᱹ ᱫᱷᱟᱣ ᱵᱷᱳᱴ ᱟᱞᱚ ᱪᱟᱞᱟᱜ ᱢᱟ ᱢᱮᱱᱛᱮ᱾ ᱟᱨ ᱚᱱᱟ ᱠᱷᱟᱹᱛᱤᱨ ᱚᱱᱟ ᱠᱚ ᱴᱚᱴᱷᱟ ᱠᱚᱨᱮ ᱢᱚᱢᱚᱛᱟ ᱵᱟᱱᱟᱨᱡᱤ ᱡᱟᱹᱥᱛᱤ ᱠᱷᱚᱱ ᱡᱟᱹᱥᱛᱤ ᱠᱚᱨᱢᱚᱥᱩᱪᱤᱭ ᱫᱚᱦᱚᱭᱮᱫᱟ ᱫᱟᱨᱟᱭ ᱠᱟᱱ ᱫᱤᱱ ᱨᱮ᱾ ᱟᱨ ᱢᱚᱢᱚᱛᱟ ᱵᱟᱱᱟᱨᱡᱤᱭᱟᱜ ᱜᱟᱯᱟ ᱦᱚᱸ ᱢᱤᱫᱴᱟᱝ ᱵᱳᱭᱴᱷᱚᱠ ᱢᱮᱱᱟᱜ ᱟᱠᱟᱫᱟ ᱛᱚᱢᱞᱩᱠ ᱨᱮ, ᱚᱱᱟ ᱥᱟᱶᱛᱮ ᱢᱤᱭᱟᱝ ᱦᱚᱸ ᱯᱨᱚᱥᱟᱥᱚᱱᱤᱠ ᱵᱳᱭᱴᱷᱚᱠ ᱢᱮᱱᱟᱜ ᱛᱟᱭᱟ᱾